पार्टनर? हाँ। अब मिस करोगे कि नहीं? मिस तो करेंगे। हैं? अब तुम्हारा आंखों में आंसू भी नहीं है, अब कैसे मिस कर रहे हैं? अरे भाई, दिल से मिस करेंगे, दिल से। ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱯᱩᱨᱟᱹ ᱥᱟᱯᱲᱟᱣ ᱠᱟᱛᱮ, ᱥᱟᱯᱲᱟᱣ ᱴᱷᱤᱠ ᱠᱟᱛᱮ ᱩᱛᱟᱹᱨ ᱵᱮᱱᱟᱣ ᱦᱩᱭᱩᱜ ᱠᱟᱱᱟ᱾ ᱟᱨ ᱪᱮᱫᱟᱜ ᱥᱮ ᱱᱟᱜ ᱛᱮᱦᱮᱧ ᱫᱚ ᱤᱧᱟᱹᱜ ᱡᱟᱱᱟᱢ ᱫᱤᱥᱚᱢ ᱚᱲᱟᱜ ᱥᱮᱱ ᱦᱩᱭᱩᱜ ᱠᱟᱱᱟ ᱱᱟᱦᱟᱜ᱾ ᱟᱫᱚ ᱯᱩᱨᱟᱹ ᱥᱟᱯᱲᱟᱣ ᱵᱟᱲᱟ ᱦᱩᱭ ᱟᱠᱟᱱᱟ᱾ ᱟᱨ ᱵᱮᱰᱤᱝ ᱵᱚᱥᱛᱨᱚ ᱠᱚᱦᱚᱸ ᱯᱩᱨᱟᱹ ᱯᱮᱠ ᱦᱩᱭ ᱟᱠᱟᱱᱟ ᱛᱟᱵᱚᱱ ᱚᱱᱟ ᱵᱮᱜᱽ ᱨᱮ ᱱᱟᱦᱟᱜ᱾ ᱟᱨ ᱟᱹᱰᱤ ᱰᱷᱮᱨ ᱥᱟᱢᱟᱱ ᱛᱟᱵᱚᱱ, ᱵᱮᱜᱽ ᱠᱚᱢᱟ ᱵᱟᱹᱧ ᱠᱤᱨᱤᱧ ᱫᱟᱲᱮᱭᱟᱫᱼᱟ, ᱮᱱᱠᱷᱟᱱ ᱚᱱᱟ ᱵᱮᱜᱽ ᱨᱮᱜᱮ ᱯᱩᱨᱟᱹ ᱴᱮᱥᱟ ᱴᱤᱥᱤᱧ ᱴᱷᱮᱞᱟᱣ ᱯᱮᱨᱮᱡ ᱟᱠᱟᱫ ᱛᱟᱵᱚᱱ, ᱯᱩᱨᱟᱹ ᱯᱮᱠᱤᱝ ᱠᱚᱫᱚ, ᱚᱱᱟ ᱵᱮᱜᱽ ᱠᱚᱫᱚ ᱯᱩᱨᱟᱹ ᱯᱷᱩᱞ ᱟᱠᱟᱱᱟ᱾ ᱟᱨ ᱤᱧ ᱥᱟᱶᱛᱮ ᱱᱟᱦᱟᱜ ᱱᱩᱭ ᱠᱤᱥᱟᱱ ᱫᱟ ᱦᱚᱸᱭ ᱥᱮᱱᱚᱜ ᱠᱟᱱᱟ᱾ ᱟᱨ ᱠᱤᱥᱟᱱ ᱫᱟ ᱫᱚ ᱟᱡᱟᱜ ᱡᱟᱭᱜᱟ ᱫᱚ ᱛᱟᱭ ᱮᱸᱰᱮ ᱜᱮ, ᱡᱟᱦᱟᱸ ᱛᱤᱱᱟᱹᱜ ᱵᱞᱚᱜ ᱨᱮᱯᱮ ᱧᱮᱞ ᱟᱠᱟᱫᱟ ᱮᱸᱰᱮ ᱜᱮ ᱫᱩᱲᱩᱵ ᱠᱚᱜᱼᱟ᱾ ᱠᱤᱥᱟᱱ ᱫᱟ, ᱟᱯᱠᱟ ᱩᱫᱷᱟᱨ ᱡᱟᱭᱜᱟ ᱠᱷᱟᱨᱤᱫ ᱞᱤᱭᱟ ᱱᱟ ᱠᱭᱟ? ᱟᱨ ᱤᱧ ᱫᱚ ᱱᱟᱦᱟᱜ ᱯᱩᱨᱟᱹᱧ ᱨᱮᱰᱤᱭᱮᱱᱟ᱾ ᱟᱨ ᱠᱤᱥᱟᱱ ᱫᱟ, आप ऐसे ही जाएंगे कि और ड्रेस चेंज करेंगे? चेंज करेंगे। ᱟᱪᱪᱷᱟ, ᱴᱷᱤᱠ ᱜᱮᱭᱟ ᱛᱟᱵᱚᱱ᱾ ᱱᱤᱛᱚᱜ ᱴᱟᱭᱤᱢ ᱫᱚ ᱱᱟᱦᱟᱜ 11 ᱵᱟᱡᱮ ᱦᱩᱭᱩᱜ ᱠᱟᱱᱟ᱾ ᱟᱨ ᱥᱮᱛᱟᱜ ᱵᱮᱲᱟ ᱯᱨᱮᱠᱴᱤᱥ ᱦᱚᱸ ᱥᱮᱱ ᱦᱩᱭ ᱞᱮᱱᱟ ᱛᱟᱦᱮᱸᱫ᱾ ᱟᱨ ᱥᱟᱨ ᱱᱟᱦᱟᱜ, ᱥᱟᱨ ᱥᱟᱞᱟᱜ ᱫᱚ ᱯᱩᱨᱟᱹ ᱨᱚᱯᱚᱲ ᱵᱟᱲᱟ ᱦᱩᱭ ᱟᱠᱟᱱᱟ᱾ ᱟᱫᱚ ᱢᱮᱱᱮᱫᱼᱟ, ᱛᱤᱠᱤᱱ ᱫᱟᱠᱟ ᱡᱚᱢ ᱠᱟᱛᱮᱫ ᱱᱟᱦᱟᱜ ᱥᱮᱱᱚᱜ ᱵᱤᱱ ᱱᱟᱦᱟᱜ ᱤᱭᱟᱹ ᱫᱚ, ᱚᱲᱟᱜ ᱫᱚ᱾ ᱟᱫᱚ ᱤᱧ ᱫᱚ ᱱᱟᱦᱟᱜ ᱞᱚᱜᱚᱱ ᱫᱷᱟᱨᱟ ᱜᱮ ᱥᱮᱱᱚᱜ ᱥᱟᱱᱟᱧ ᱠᱟᱱᱟ, ᱪᱮᱫᱟᱜ ᱥᱮ ᱤᱧ ᱢᱟ ᱳᱰᱤᱥᱟᱧ ᱥᱮᱱᱚᱜᱼᱟ ᱪᱮ, ᱳᱰᱤᱥᱟ ᱫᱤᱥᱚᱢ, ᱡᱷᱟᱲᱠᱷᱚᱸᱰ ᱫᱤᱥᱚᱢ ᱠᱷᱚᱱᱟᱜ ᱳᱰᱤᱥᱟ᱾ ᱟᱨ ᱟᱬᱜᱟ ᱫᱷᱟᱨᱟ ᱱᱟᱦᱟᱜ ᱵᱟᱹᱧ ᱥᱮᱱᱚᱜ ᱠᱷᱟᱱ ᱵᱚᱥ ᱦᱚᱸ ᱵᱟᱭ ᱧᱟᱢᱚᱜᱼᱟ ᱪᱮ, ᱚᱱᱟ ᱦᱤᱥᱟᱹᱵ ᱛᱮ ᱱᱟᱦᱟᱜ ᱤᱧ ᱫᱚ ᱞᱚᱜᱚᱱ ᱫᱷᱟᱨᱟ ᱥᱮᱱᱚᱜ ᱥᱟᱱᱟᱧ ᱠᱟᱱᱟ᱾ ᱟᱫᱚ ᱱᱤᱛᱚᱜ 11 ᱴᱟᱭᱤᱢ ᱦᱩᱭᱩᱜ ᱠᱟᱱᱟ᱾ ᱟᱫᱚ ᱫᱟᱠᱟ ᱠᱚ, ᱛᱤᱠᱤᱱ ᱫᱟᱠᱟ ᱡᱚᱢ ᱠᱟᱛᱮᱫ ᱱᱟᱦᱟᱜ ᱟᱹᱰᱤ ᱞᱚᱜᱚᱱ ᱜᱮ ᱱᱟᱦᱟᱜ ᱚᱰᱚᱠ ᱦᱩᱭᱩᱜᱼᱟ ᱛᱟᱵᱚᱱ᱾ ᱟᱨ ᱤᱧ ᱫᱚ TFA ᱨᱮᱱᱟᱜ ᱢᱩᱪᱟᱹᱫ ᱞᱟᱥᱴ ᱫᱤᱱ ᱠᱟᱱᱟ᱾ ᱟᱫᱚ ᱱᱤᱛᱚᱜ ᱫᱟᱠᱟ ᱠᱚ ᱡᱚᱢ ᱵᱟᱲᱟ ᱠᱟᱛᱮ ᱜᱮ ᱱᱟᱦᱟᱜ ᱵᱤᱫᱟᱹᱭ ᱦᱩᱭᱩᱜᱼᱟ ᱱᱚᱣᱟ TFA ᱠᱷᱚᱱᱟᱜ ᱱᱟᱦᱟᱜ᱾ ᱟᱨ ᱠᱤᱥᱟᱱ ᱫᱟ ᱦᱚᱸ ᱛᱮᱦᱮᱧ ᱫᱚ ᱞᱟᱥᱴ ᱫᱤᱱ ᱦᱤᱥᱟᱹᱵ ᱛᱮ ᱯᱩᱨᱟᱹ ᱠᱮᱴᱮᱡ ᱮ ᱡᱚᱢ ᱠᱟᱜ ᱠᱟᱱᱟ᱾ ᱟᱫᱚ ᱱᱤᱛᱚᱜ ᱫᱚ ᱩᱱᱟᱹᱜ ᱟᱭᱴᱮᱢ ᱡᱚᱢ ᱫᱚ ᱵᱟᱭ ᱧᱟᱢ ᱠᱟᱱᱟ ᱛᱟᱵᱚᱱ, ᱱᱚᱣᱟ ᱥᱟᱫᱟ ᱥᱤᱢᱯᱩᱞ ᱫᱷᱟᱨᱟ ᱜᱮ ᱫᱟᱠᱟ᱾ ᱟᱨ ᱱᱚᱣᱟ ᱫᱚ ᱡᱟᱰᱟ ᱩᱛᱩ ᱠᱟᱱᱟ, ᱱᱚᱣᱟ ᱪᱷᱳᱞᱟ ᱠᱟᱱᱟ᱾ ᱩᱱᱟᱹᱜ ᱟᱭᱴᱮᱢ ᱫᱚ, ᱛᱮᱦᱮᱧᱟᱜ ᱟᱭᱴᱮᱢ ᱫᱚ ᱩᱱᱟᱹᱜ ᱫᱚ ᱵᱟᱹᱪᱩᱜᱼᱟ᱾ ᱟᱫᱚ ᱠᱚᱲᱟ ᱠᱚ ᱱᱤᱛᱚᱜ ᱴᱟᱭᱤᱢ ᱫᱚ ᱱᱟᱦᱟᱜ ᱦᱩᱭᱱᱟ 12:30 ᱵᱟᱡᱮ ᱥᱟᱰᱮᱭᱮᱱᱟ᱾ ᱟᱫᱚ ᱠᱚᱲᱟ ᱠᱚ ᱦᱤᱡᱩᱜ ᱪᱮᱛᱟᱱ ᱨᱮ ᱢᱮᱱᱟᱜ ᱠᱚᱣᱟ᱾ ᱟᱫᱚ ᱛᱮᱦᱮᱧ ᱫᱚ ᱟᱬᱜᱟ ᱫᱷᱟᱨᱟ ᱨᱮᱞᱤᱧ ᱦᱮᱡ ᱮᱱᱟ ᱟᱹᱞᱤᱧ ᱫᱚ᱾ ᱟᱨ ᱡᱚᱢ ᱵᱟᱲᱟ ᱠᱟᱛᱮ ᱱᱟᱦᱟᱜ ᱩᱴᱷᱟᱹᱣ ᱵᱟᱝ ᱵᱟᱝ ᱛᱮᱜᱮ ᱴᱟᱭᱤᱢ ᱛᱟᱵᱚᱱ 2 ᱵᱟᱡᱮ ᱥᱟᱰᱮ ᱜᱚᱫ ᱮᱱᱟ᱾ ᱟᱨ ᱱᱤᱛᱚᱜ ᱩᱛᱟᱹᱨ ᱥᱟᱨ ᱦᱚᱸ ᱯᱩᱨᱟᱹ ᱠᱚᱱᱯᱷᱟᱨᱢ ᱟᱹᱞᱤᱧ ᱠᱮ ᱢᱮᱛᱟᱜ ᱞᱤᱧᱟ ᱡᱮ ᱱᱤᱦᱟᱹᱛᱤ ᱜᱮ ᱱᱤᱛᱚᱜ ᱫᱚ ᱥᱮᱱ ᱫᱟᱲᱮᱭᱟᱜᱼᱟ ᱵᱤᱱ᱾ ᱤᱱᱟᱹ ᱯᱚᱨᱮ ᱱᱟᱦᱟᱜ ᱟᱨᱦᱚᱸ ᱯᱷᱳᱱ ᱠᱚᱛᱮ ᱱᱟᱦᱟᱜ ᱵᱚ ᱜᱟᱯᱟᱞ ᱢᱟᱨᱟᱣᱟ ᱪᱮᱫ ᱠᱚ ᱱᱟᱦᱟᱜ ᱢᱟᱲᱟᱝ ᱰᱤᱥᱤᱥᱚᱱ ᱠᱚ ᱱᱟᱦᱟᱜ᱾ ᱟᱫᱚ ᱚᱱᱟ ᱦᱤᱥᱟᱹᱵ ᱛᱮ ᱱᱟᱦᱟᱜ ᱥᱟᱨ ᱠᱚ ᱥᱟᱞᱟᱜ ᱯᱩᱨᱟᱹ ᱠᱚᱱᱯᱷᱟᱨᱢ ᱦᱩᱭᱱᱟ᱾ ᱟᱫᱚ ᱱᱤᱛᱚᱜ ᱴᱟᱭᱤᱢ 2 ᱵᱟᱡᱮ ᱦᱩᱭᱩᱜ ᱠᱟᱱᱟ᱾ ᱟᱫᱚ ᱤᱧ ᱫᱚ ᱛᱟᱵᱚᱱ ᱯᱩᱨᱟᱹᱧ ᱨᱮᱰᱤ ᱟᱠᱟᱱᱟ ᱱᱟᱦᱟᱜ, ᱵᱮᱰᱤᱝ ᱵᱚᱥᱛᱨᱚ ᱠᱚᱦᱚᱸ ᱯᱩᱨᱟᱹᱧ ᱯᱮᱠ ᱴᱷᱤᱠ ᱟᱠᱟᱫᱼᱟ᱾ ᱠᱷᱟᱹᱞᱤ ᱠᱤᱥᱟᱱ ᱫᱟ ᱜᱮ ᱱᱟᱦᱟᱜ ᱨᱮᱰᱤ ᱪᱮᱛᱟᱱ ᱨᱮ ᱢᱮᱱᱟᱭᱟ, ᱩᱱᱤ ᱜᱮ ᱵᱟᱭ ᱨᱮᱰᱤ ᱟᱠᱟᱱᱟ᱾ ᱠᱤᱥᱟᱱ ᱫᱟ, जल्दी रेडी हो जाओ, टाइम नहीं है, हम उधर उड़ीसा जाएंगे। ᱟᱨ ᱚᱱᱮ ᱚᱱᱠᱟ ᱱᱟᱦᱟᱜ ᱰᱩᱨᱟᱱᱰ ᱠᱟᱯ ᱠᱷᱟᱹᱛᱤᱨ ᱛᱮᱜᱮ ᱱᱟᱦᱟᱜ ᱦᱮᱡ ᱦᱩᱭ ᱞᱮᱱᱟ ᱛᱟᱵᱚᱱ ᱱᱚᱰᱮ ᱢᱟ᱾ ᱟᱨ ᱰᱩᱨᱟᱱᱰ ᱠᱟᱯ ᱢᱟ ᱪᱟᱵᱟᱭᱮᱱᱟ᱾ ᱟᱫᱚ ᱰᱩᱨᱟᱱᱰ ᱠᱟᱯ ᱮᱱᱮᱡ ᱠᱟᱛᱮ ᱢᱟ ᱨᱟᱹᱥᱠᱟᱹ ᱢᱟ ᱟᱹᱰᱤ ᱠᱩᱥᱤ ᱜᱤᱧ ᱵᱩᱡᱷᱟᱹᱣ ᱠᱮᱜᱼᱟ᱾ ᱟᱨ ᱱᱚᱰᱮ JSA league ᱨᱮ ᱡᱟᱦᱟᱸ ᱛᱤᱱᱟᱹᱜ ᱱᱚᱣᱟ JFC reserve team ᱨᱮᱱ ᱠᱚ ᱮᱱᱮᱡ ᱠᱟᱱᱟ ᱛᱟᱦᱮᱸᱫ ᱯᱞᱮᱭᱟᱨᱥ, ᱟᱹᱞᱤᱧ ᱧᱮᱞᱛᱮ ᱩᱱᱠᱩ ᱦᱚᱸ ᱥᱮᱱᱚᱜ ᱥᱟᱱᱟᱭᱮᱫ ᱠᱚᱣᱟ ᱚᱲᱟᱜ, ᱪᱮᱫᱟᱜ ᱥᱮ ᱱᱤᱛᱚᱜ ᱢᱟ ᱴᱩᱨᱱᱟᱢᱮᱱᱴ ᱚᱱᱠᱟ ᱪᱮᱫ ᱦᱚᱸ ᱵᱟᱹᱪᱩᱜᱼᱟ ᱱᱚᱰᱮ ᱤᱭᱟᱹ ᱨᱮ ᱱᱟᱦᱟᱜ ᱱᱚᱰᱮ TFA ᱩᱱᱠᱩ ᱡᱩᱱᱤᱭᱚᱨ ᱠᱚᱣᱟᱜ ᱢᱟ ᱢᱮᱱᱟᱜ ᱜᱮᱭᱟ, ᱟᱨ ᱩᱱᱠᱩ ᱦᱚᱸ ᱡᱩᱱᱤᱭᱚᱨ ᱠᱟᱱ ᱜᱮᱭᱟ ᱠᱚ, ᱢᱟᱱᱮ 19 ᱵᱚᱨᱥᱚ, 17, 18, 19 ᱵᱚᱨᱥᱚ ᱤᱱᱟᱹ ᱵᱷᱤᱛᱟᱹᱨ ᱨᱮ ᱮᱡᱽ ᱫᱚ ᱦᱩᱭᱩᱜ ᱠᱟᱱᱟ᱾ ᱟᱫᱚ ᱱᱤᱛᱚᱜ ᱚᱱᱠᱟ ᱢᱟ ᱠᱷᱮᱞ ᱠᱚᱢᱟ ᱚᱱᱠᱟ ᱢᱟ ᱪᱮᱫ ᱦᱚᱸ ᱵᱟᱹᱪᱩᱜᱼᱟ ᱱᱤᱛᱚᱜ᱾ ᱟᱫᱚ ᱩᱱᱠᱩ ᱦᱚᱸ ᱚᱲᱟᱜ ᱥᱮᱱᱚᱜ ᱥᱟᱱᱟᱭᱮᱫ ᱠᱚᱣᱟ ᱟᱹᱞᱤᱧ ᱧᱮᱞᱛᱮ᱾ ᱟᱫᱚ ᱴᱷᱤᱠ ᱜᱮᱭᱟ, ᱱᱤᱛᱚᱜ ᱢᱟ ᱥᱟᱯᱲᱟᱣ ᱵᱟᱲᱟ ᱦᱩᱭᱱᱟ ᱟᱨ ᱚᱲᱟᱜ ᱦᱚᱸ ᱟᱹᱰᱤ ᱫᱤᱱ ᱯᱚᱨᱮ ᱥᱮᱱᱚᱜ ᱠᱟᱱ ᱞᱮᱠᱟᱧ ᱤᱧ ᱦᱚᱸ ᱟᱹᱰᱤ ᱠᱩᱥᱤ ᱨᱟᱹᱥᱠᱟᱹᱧ ᱵᱩᱡᱷᱟᱹᱣᱮᱫᱼᱟ᱾ ᱟᱫᱚ ᱱᱩᱭ ᱡᱚᱴᱟᱣ ᱠᱚᱲᱟ ᱦᱚᱸ ᱥᱮᱱᱚᱜ ᱠᱟᱱᱟᱞᱤᱧ, ᱟᱹᱰᱤ ᱫᱩᱠ ᱜᱮ ᱵᱩᱡᱷᱟᱹᱣᱮᱫᱼᱟ᱾ कैसा, हम तो जा रहे हैं तुमको छोड़ के। और मिस करेंगे भाई को, सबसे पहली बात भाई को भी रह जाना चाहिए था। ठीक है, और कब मिलेंगे और दोबारा? दोबारा मिल सकते हैं। आप तो जमशेदपुर का ही हो, तो हम तो इधर तो आने जाने तो रहता है, और JSA league में तो हम अगला सीजन भी खेलेंगे, तो उस टाइम भी हम तो मिल सकते हैं। हाँ, हम लोग का तो भेंट होता ही रहेगा, आपका, ठीक है, मेरा। तो आज के लिए तो तुम भी मिस करोगे ना? हाँ भाई। नहीं मिस करोगे? करेंगे भाई मिस, क्यों नहीं करेंगे? दिल से मिस करेंगे भाई। अच्छा, ठीक है। ᱟᱨ ᱢᱤᱫᱴᱟᱝ ᱡᱚᱴᱟᱣ ᱠᱚᱲᱟ ᱢᱩᱢᱵᱟᱭ ᱨᱤᱱᱤᱡ, ᱩᱱᱤ ᱦᱚᱸ ᱱᱟᱜ ᱵᱟᱨ ᱯᱮ ᱫᱤᱱ ᱵᱷᱤᱛᱟᱹᱨ ᱛᱮᱜᱮ ᱥᱮᱱᱚᱜ᱾ ᱟᱫᱚ ᱢᱩᱢᱵᱟᱭ ᱨᱤᱱᱤᱡ ᱠᱟᱱᱟᱭ ᱪᱮ, ᱯᱷᱞᱟᱭᱤᱴ ᱛᱮ ᱱᱟᱦᱟᱜ ᱥᱮᱱᱚᱜ, ᱩᱰᱟᱹᱜ ᱜᱟᱹᱰᱤ ᱛᱮ ᱱᱟᱦᱟᱜ᱾ ᱟᱫᱚ ᱨᱟᱸᱪᱤ ᱠᱷᱚᱱᱟᱜ ᱱᱟᱦᱟᱜ ᱚᱸᱰᱮ ᱴᱤᱠᱤᱴ ᱠᱚ ᱠᱟᱴᱟᱣᱟᱭ ᱠᱟᱱᱟ ᱪᱮ ᱵᱟᱝ ᱱᱟᱦᱟᱜ᱾ ᱟᱫᱚ ᱚᱱᱟ ᱦᱤᱥᱟᱹᱵ ᱛᱮ ᱱᱟᱦᱟᱜ ᱱᱩᱭ ᱫᱚ ᱛᱮᱦᱮᱧ ᱫᱚ ᱛᱟᱦᱮᱱ ᱠᱟᱱ ᱜᱮᱭᱟ᱾ ᱵᱨᱳ, ठीक है, तब मिस करेंगे। हाँ भाई, आपको मिस और कब मिलेंगे? जल्दी मिलेंगे, देखते कभी। आप तो। तुम कब जा रहे हो मुंबई? पता नहीं, अब देखते जब ये लोग बोलेंगे तब। अच्छा, ठीक है, मोबाइल नंबर तो है, बात करेंगे। ठीक है भाई। ठीक है। ध्यान रखो भाई। ठीक है, miss you bro. Miss you, miss you. किसान दा पूरा बेडिंग बस्तर पैक कर रहा है अभी, पूरा रेडी में हो। ᱯᱷᱟᱭᱱᱟᱞᱤ ᱥᱟᱯᱲᱟᱣ ᱠᱟᱛᱮ ᱛᱟᱵᱚᱱ ᱚᱰᱚᱠ ᱦᱩᱭᱱᱟ ᱱᱟᱦᱟᱜ ᱛᱮᱦᱮᱧ ᱫᱚ᱾ ᱟᱨ TFA ᱠᱷᱚᱱᱟᱜ ᱫᱚ ᱱᱟᱦᱟᱜ ᱵᱤᱫᱟᱹᱭ ᱦᱟᱛᱟᱣ ᱦᱩᱭᱱᱟ, TFA Tata football academy ᱠᱷᱚᱱᱟᱜ ᱫᱚ ᱱᱟᱦᱟᱜ᱾ ᱟᱨ ᱯᱩᱨᱟᱹ ᱵᱮᱰᱤᱝ ᱵᱚᱥᱛᱨᱚ ᱠᱚ ᱱᱚᱜᱼᱚ ᱱᱚᱝᱠᱟ ᱥᱟᱵ ᱠᱟᱛᱮ ᱦᱚᱸ ᱚᱰᱚᱠ ᱦᱩᱭᱱᱟ ᱛᱟᱵᱚᱱ᱾ ᱟᱨ ᱱᱩᱠᱤᱱ ᱦᱚᱸ ᱵᱟᱨᱭᱟ ᱡᱚᱴᱟᱣ ᱠᱚᱲᱟ ᱱᱮᱰᱮᱱ ᱠᱤᱱ ᱜᱮ᱾ ᱟᱫᱚ ᱱᱩᱠᱩ ᱫᱚ ᱱᱟᱦᱟᱜ ᱢᱚᱛᱞᱚᱵ 2 ᱵᱚᱨᱥᱚ ᱵᱟᱠᱷᱟᱱ ᱱᱟᱦᱟᱜ ᱟᱠᱚ ᱮᱜᱽᱨᱤᱢᱮᱱᱴ ᱠᱚ ᱥᱟᱭᱤᱱ ᱟᱠᱟᱫ ᱪᱮ, ᱮᱱᱠᱷᱟᱱ ᱱᱤᱦᱟᱹᱛᱤ ᱛᱟᱦᱮᱸ ᱯᱟᱲᱟᱜ ᱠᱟᱱ ᱜᱮᱭᱟ᱾ ᱟᱨ ᱡᱟᱦᱟᱸ ᱛᱤᱱᱟᱹᱜ ᱨᱤᱡᱟᱨᱵᱷ ᱴᱤᱢ JSA league ᱡᱚᱠᱷᱟ ᱠᱚ ᱮᱱᱮᱡ ᱠᱟᱱᱟ ᱛᱟᱦᱮᱸᱫ, ᱩᱱᱠᱩ ᱦᱚᱸ ᱢᱚᱛᱞᱚᱵ 2 ᱥᱟᱞ ᱵᱟᱠᱷᱟᱨ ᱠᱚ ᱥᱤᱜᱽᱱᱮᱪᱟᱨ ᱟᱠᱟᱫ, ᱮᱱᱠᱷᱟᱱ ᱚᱱᱟ ᱦᱤᱥᱟᱹᱵ ᱛᱮ ᱱᱟᱦᱟᱜ ᱚᱲᱟᱜ ᱫᱚ ᱥᱮᱱᱚᱜ ᱥᱟᱱᱟᱭᱮᱫ ᱠᱚᱜᱮᱭᱟ᱾ ᱟᱫᱚ ᱱᱩᱠᱩ ᱵᱟᱠᱚ ᱥᱮᱱ ᱫᱟᱲᱮᱭᱟᱜ ᱠᱟᱱᱟ ᱪᱮ, ᱟᱨ ᱱᱤᱦᱟᱹᱛᱤ ᱚᱱᱟ ᱮᱜᱽᱨᱤᱢᱮᱱᱴ ᱠᱚ ᱥᱟᱭᱤᱱ ᱟᱠᱟᱫ ᱢᱟᱱᱮ ᱢᱟ ᱟᱨ ᱛᱷᱚᱲᱤ ᱚᱱᱠᱟ ᱥᱮᱱ ᱢᱟ ᱵᱟᱝ ᱜᱟᱱᱚᱜ ᱠᱟᱱᱟ ᱪᱮ᱾ ᱟᱨ ᱟᱹᱞᱤᱧ ᱢᱟ ᱠᱤᱥᱟᱱ ᱫᱟ ᱥᱟᱞᱟᱜ ᱢᱟ ᱰᱳᱱᱟᱨ ᱠᱚ ᱠᱷᱟᱹᱛᱤᱨ ᱛᱮᱜᱮ ᱦᱮᱡ ᱦᱩᱭ ᱞᱮᱱᱟ ᱞᱤᱧ ᱪᱮ, ᱟᱨ ᱰᱳᱱᱟᱨ ᱠᱚ ᱢᱟ ᱪᱟᱵᱟᱭᱮᱱᱟ, ᱟᱨ ᱠᱟᱜᱚᱡᱽ ᱯᱚᱛᱚᱨ ᱠᱟᱹᱢᱤ ᱠᱚ, ᱯᱚᱭᱥᱟ ᱯᱚᱛᱚᱨ ᱠᱟᱹᱢᱤ ᱠᱚ, ᱚᱱᱟ ᱦᱤᱥᱟᱹᱵ ᱛᱮ ᱱᱟᱦᱟᱜ ᱟᱹᱞᱤᱧ ᱫᱚ ᱠᱤᱪᱷᱩ ᱞᱮᱴ ᱧᱚᱜ ᱮᱱᱟᱞᱤᱧ᱾ ᱟᱫᱚ ᱛᱮᱦᱮᱧ ᱫᱚ ᱱᱟᱦᱟᱜ ᱯᱷᱟᱭᱱᱟᱞᱤ ᱚᱲᱟᱜ ᱥᱮᱴᱮᱨ ᱦᱩᱭᱩᱜ ᱠᱟᱱᱟ ᱛᱟᱵᱚᱱ, ᱟᱨ ᱵᱤᱫᱟᱹᱭ ᱦᱩᱭᱩᱜ ᱠᱟᱱᱟ ᱟᱹᱰᱤ ᱫᱟᱭᱟ ᱜᱮ᱾ ᱟᱨ ᱯᱟᱴᱱᱟᱨ, ᱯᱟᱴᱱᱟᱨ, अभी तो जा रहा है और थोड़ा कुछ बोलिए, लास्ट टाइम में मिस करोगे कि नहीं? मिस तो करेंगे, अब आएगा बोल तो रहा है किशन भाई, साजू भाई भी आ जाना। ठीक है, आएंगे सपना में, सपना में आएंगे। सपना में नहीं आना होगा। अच्छा पार्टनर, हाँ। अब मिस करोगे कि नहीं? मिस तो करेंगे। हैं? अब तुम्हारा आंखों में आंसू भी नहीं है, आप कैसे मिस कर रहे हैं? अरे भाई, दिल से मिस करेंगे, दिल से मिस किया जाता है। ठीक है। लड़की लोग आँख से मिस किया जाता है। ᱟᱪᱪᱷᱟ, ᱴᱷᱤᱠ ᱜᱮᱭᱟ ᱛᱟᱵᱚᱱ᱾ ᱟᱨ ᱱᱤᱛᱚᱜ ᱫᱚ ᱱᱟᱦᱟᱜ ᱴᱮᱥᱚᱱ ᱜᱮ ᱱᱟᱦᱟᱜ ᱯᱟᱞᱮᱫ ᱱᱟᱦᱟᱜ ᱞᱤᱧ ᱥᱮᱱᱚᱜᱼᱟ ᱠᱤᱥᱟᱱ ᱫᱟ ᱥᱟᱞᱟᱜ᱾ ᱚᱸᱰᱮ ᱠᱷᱚᱱᱟᱜ ᱵᱚᱥ ᱰᱟᱭᱨᱮᱠᱴ ᱧᱟᱢ ᱠᱟᱛᱮ ᱥᱤᱫᱷᱟᱹ ᱰᱟᱭᱨᱮᱠᱴ ᱤᱧᱟᱹᱜ ᱡᱟᱱᱟᱢ ᱟᱹᱛᱩ ᱫᱤᱥᱚᱢ᱾ She galvanized me, steady like steel, back on my feet, living for the thrill again. ᱟᱨ ᱴᱟᱴᱟ ᱠᱚᱨᱚᱧᱡᱤᱭᱟᱹ ᱵᱚᱥ ᱛᱮ ᱱᱟᱦᱟᱜ ᱛᱮᱦᱮᱧ ᱫᱚ ᱚᱲᱟᱜ ᱫᱚ ᱛᱟᱵᱚᱱᱤᱧ ᱥᱮᱱᱚᱜ ᱠᱟᱱᱟ᱾ ᱱᱚᱰᱮ ᱴᱮᱥᱚᱱ ᱨᱮ ᱱᱟᱦᱟᱜ ᱱᱚᱣᱟ ᱜᱟᱹᱰᱤ ᱫᱚ ᱢᱮᱱᱟᱜᱼᱟ, ᱟᱫᱚ ᱥᱤᱴ ᱠᱚᱫᱚᱧ ᱧᱟᱢ ᱟᱠᱟᱫᱼᱟ᱾ ᱰᱟᱭᱨᱮᱠᱴ ᱱᱤᱛᱚᱜ ᱫᱚ ᱵᱷᱤᱰᱤᱭᱳ ᱠᱚᱧ ᱵᱮᱱᱟᱣ ᱫᱟᱲᱮᱭᱟᱜᱼᱟ ᱪᱮ ᱵᱟᱝ, ᱰᱟᱭᱨᱮᱠᱴ ᱱᱟᱦᱟᱜ ᱟᱞᱮ ᱠᱟᱫᱚᱬᱮ ᱪᱷᱚᱠᱚ ᱨᱮ ᱩᱛᱟᱹᱨ ᱱᱟᱦᱟᱜ ᱤᱧ ᱟᱬᱜᱚᱱᱟ ᱛᱟᱵᱚᱱ᱾ Never too far away, loving for another day. But she asked for, she asked for something more. She asked for, yeah, she asked for something. ᱟᱹᱰᱤ ᱫᱤᱱ ᱯᱚᱨᱮ ᱛᱟᱵᱚᱱ ᱥᱮᱴᱮᱨ ᱦᱩᱭᱱᱟ ᱱᱚᱣᱟ ᱟᱞᱮ ᱠᱟᱫᱚᱬᱮ ᱪᱷᱚᱠᱚ᱾ ᱟᱨ ᱱᱚᱣᱟ ᱫᱚ ᱟᱞᱮ ᱟᱹᱛᱩ ᱪᱷᱚᱠᱚ ᱠᱟᱱᱟ ᱱᱟᱦᱟᱜ᱾ ᱟᱨ ᱚᱲᱟᱜ ᱤᱧ ᱥᱮᱱᱚᱜ ᱠᱟᱱᱟ ᱢᱮᱱᱛᱮ ᱟᱞᱮ ᱚᱲᱟᱜ ᱦᱚᱲ ᱫᱚ ᱵᱟᱹᱧ ᱞᱟᱹᱭ ᱟᱠᱟᱫ ᱠᱚᱣᱟ ᱛᱮᱦᱮᱧ ᱚᱲᱟᱜ ᱤᱧ ᱥᱮᱱᱚᱜ ᱠᱟᱱᱟ᱾ ᱟᱫᱚ ᱵᱷᱤᱰᱤᱭᱳ ᱢᱟᱫᱽᱫᱷᱚᱢ ᱛᱮᱜᱮ ᱦᱚᱞᱟ ᱢᱤᱫᱴᱟᱝ ᱵᱷᱤᱰᱤᱭᱳᱧ ᱯᱳᱥᱴ ᱞᱟᱜᱼᱟ, ᱟᱫᱚ ᱚᱱᱟ ᱨᱮᱜᱮ ᱡᱟᱦᱟᱸᱧ ᱞᱟᱹᱭ ᱟᱠᱟᱫ ᱱᱟᱦᱟᱜ ᱥᱮᱱᱚᱜ ᱤᱧ ᱜᱟᱯᱟ ᱢᱮᱭᱟᱝ᱾ ᱟᱫᱚ ᱟᱹᱛᱩ ᱠᱚᱲᱟ ᱦᱚᱸ ᱵᱟᱹᱧ ᱯᱷᱳᱱ ᱟᱠᱟᱫ ᱠᱚᱣᱟ, ᱵᱟᱹᱧ ᱞᱟᱹᱭ ᱟᱠᱟᱫ ᱠᱚᱣᱟ᱾ ᱴᱟᱴᱠᱟ ᱫᱷᱟᱨᱟ ᱜᱮ ᱱᱟᱦᱟᱜ ᱤᱧᱦᱚᱸ ᱟᱹᱛᱩ ᱫᱤᱥᱚᱢ ᱥᱮᱫ ᱦᱮᱡ ᱦᱩᱭᱩᱜ ᱠᱟᱱᱟ᱾ ᱟᱨ ᱱᱚᱜᱼᱚ ᱱᱚᱝᱠᱟ ᱟᱹᱭᱩᱵ ᱵᱮᱲᱟ ᱫᱚ ᱟᱞᱮ ᱟᱹᱛᱩ ᱠᱟᱫᱚᱬᱮ ᱪᱷᱚᱠᱚ ᱫᱚ ᱟᱹᱰᱤ ᱠᱮᱴᱮᱡ ᱵᱷᱤᱲ᱾ ᱟᱨ ᱟᱞᱮ ᱟᱹᱛᱩ ᱠᱚᱲᱟ ᱦᱚᱸ ᱱᱤᱛᱚᱜ ᱪᱮᱫ ᱮᱢ ᱯᱷᱳᱱ ᱟᱠᱚᱣᱟ, ᱩᱱᱠᱩ ᱱᱤᱛᱚᱜ ᱟᱞᱮ ᱟᱹᱛᱩ ᱜᱚᱰᱟ ᱨᱮ ᱯᱨᱮᱠᱴᱤᱥ ᱯᱩᱨᱟᱹ ᱡᱳᱨᱥᱳᱨ ᱠᱚ ᱪᱷᱩᱴᱟᱹᱣ ᱠᱟᱱᱟ᱾ ᱟᱨ ᱱᱤᱛᱚᱜ ᱴᱟᱭᱤᱢ ᱫᱚ ᱱᱟᱦᱟᱜ ᱥᱟᱰᱮ ᱠᱟᱱᱟ 6 ᱵᱟᱡᱮ᱾ ᱟᱨ ᱤᱧ ᱦᱚᱸ ᱱᱟᱦᱟᱜ ᱤᱧ ᱩᱴᱷᱟᱹᱣᱟ᱾ ᱟᱨ ᱡᱚᱴᱟᱣ ᱠᱚᱲᱟ ᱱᱟᱦᱟᱜ ᱢᱤᱫᱴᱟᱝ ᱤᱧ ᱯᱷᱳᱱ ᱟᱠᱟᱫᱮᱭᱟ, ᱩᱱᱤ ᱥᱟᱞᱟᱜ ᱱᱟᱦᱟᱜ ᱤᱧ ᱩᱴᱷᱟᱹᱣᱟ᱾ ᱱᱩᱭ ᱟᱞᱮ ᱚᱲᱟᱜ ᱥᱩᱨ ᱨᱤᱱᱤᱡ ᱠᱟᱱᱟᱭ, ᱪᱮᱛᱟᱱ ᱴᱚᱞᱟ ᱨᱤᱱᱤᱡ ᱠᱟᱱᱟᱭ᱾ ᱟᱨ ᱦᱮᱡ ᱪᱮᱫ ᱞᱮᱠᱟ, ᱪᱷᱳᱞᱟ ᱠᱚᱢ ᱡᱚᱢ ᱵᱟᱲᱟ ᱠᱮᱫᱟ? ᱵᱟᱝᱟ ᱛᱟᱞᱟᱝ, ᱟᱯᱮ ᱞᱤᱧ ᱦᱚᱨᱦᱚ ᱟᱠᱟᱫ ᱱᱚᱰᱮ ᱫᱚᱠᱟᱱ ᱨᱮ᱾ ᱵᱟᱹᱨᱭᱟᱹᱲ ᱠᱚᱠᱚ ᱚᱰᱚᱠᱚᱜ ᱠᱟᱱ ᱯᱟᱪᱮ? ᱦᱳᱭ᱾ ᱟᱨ ᱢᱟᱹᱞᱤᱠ ᱵᱟᱠᱚ ᱦᱤᱡᱩᱜ ᱠᱟᱱᱟ? ᱢᱟᱹᱞᱤᱠ ᱵᱟᱠᱚ ᱦᱤᱡᱩᱜ ᱠᱟᱱᱟ, ᱯᱩᱨᱟᱹ ᱛᱟᱺᱜᱤ ᱛᱟᱺᱜᱤ ᱛᱮ ᱯᱷᱳᱴᱳ ᱠᱚ ᱛᱟᱹᱞᱤᱧ ᱡᱤᱞᱤᱧ ᱮᱱᱟ ᱵᱷᱟᱹᱭ᱾ ᱟᱪᱪᱷᱟ᱾ ᱟᱹᱵᱤᱱ ᱜᱮᱵᱤᱱ ᱢᱟᱜᱟᱣ ᱧᱚᱜᱟ ᱪᱮ? ᱢᱟᱜᱟᱣ ᱢᱟ ᱱᱤᱦᱟᱹᱛ ᱦᱩᱭᱩᱜᱼᱟ, ᱪᱮᱫᱟᱜ ᱵᱟᱝ? ᱪᱮᱫ ᱞᱮᱠᱟ ᱞᱤᱧ ᱯᱚᱞᱴᱟ ᱵᱚᱦᱚᱜ ᱪᱟᱵᱟᱭᱮᱱᱟ ᱯᱩᱨᱟᱹ᱾ ᱟᱫᱚ ᱪᱟᱥ ᱠᱟᱹᱢᱤ ᱛᱮᱫᱚ ᱚᱱᱠᱟ ᱜᱮ ᱦᱩᱭᱩᱜᱼᱟ᱾ ᱱᱤᱛᱚᱜ ᱯᱩᱨᱟᱹ ᱥᱟᱹᱨᱫᱤ ᱪᱟᱥ ᱵᱟᱨᱟᱵᱟᱨᱤ ᱪᱷᱩᱴᱟᱹᱣ ᱦᱩᱭ ᱟᱠᱟᱱᱟ ᱯᱟᱞᱮ ᱪᱟᱥ᱾ ᱯᱩᱨᱟᱹ ᱥᱟᱹᱨᱫᱤ᱾ ᱟᱹᱰᱤ ᱫᱤᱱ ᱯᱚᱨᱮ ᱛᱟᱵᱚᱱ ᱱᱚᱜᱼᱚ ᱱᱚᱝᱠᱟ ᱤᱧᱟᱹᱜ ᱡᱟᱱᱟᱢ ᱚᱲᱟᱜ ᱥᱮᱴᱮᱨ ᱦᱩᱭᱱᱟ᱾ ᱟᱹᱭᱩᱵ ᱟᱹᱭᱩᱵ ᱱᱤᱛᱚᱜ ᱴᱟᱭᱤᱢ ᱥᱟᱰᱮ ᱠᱟᱱᱟ 7 ᱵᱟᱡᱮ᱾ ᱮ ᱵᱟ, ᱫᱩᱲᱩᱵ ᱠᱟᱱᱟᱢ? ᱱᱤᱛᱚᱜ ᱜᱮ? ᱯᱷᱳᱱ ᱦᱚᱸ ᱵᱟᱹᱧ ᱯᱷᱳᱱ ᱟᱯᱮ ᱠᱟᱱᱟ᱾ ᱦᱳᱭ᱾ ᱦᱳᱭ᱾ ᱯᱷᱳᱱ ᱫᱚ ᱴᱟᱴᱠᱟ ᱜᱤᱧ ᱦᱤᱡᱩᱜ ᱠᱟᱱᱟ, ᱢᱮᱱᱮᱫ ᱦᱟᱯᱮ ᱵᱟᱹᱧ ᱯᱷᱳᱱ ᱦᱟᱛᱟᱲ ᱟᱯᱮᱭᱟ᱾ ᱯᱷᱳᱱ ᱟᱯᱮ ᱠᱷᱟᱱ ᱫᱚ ᱱᱟᱦᱟᱜ ᱯᱮ ᱵᱟᱰᱟᱭ ᱫᱚ᱾ ᱟᱹᱰᱤ ᱨᱟᱹᱥᱠᱟᱹ ᱨᱮᱭᱟᱜ ᱠᱟᱛᱷᱟ, ᱵᱮᱥ ᱵᱟᱝ ᱦᱮᱡ ᱮᱱᱟ᱾ ᱨᱟᱹᱥᱠᱟᱹ ᱞᱮᱠᱟ ᱢᱟ ᱵᱟᱢ ᱧᱮᱞᱚᱜ ᱠᱟᱱ, ᱫᱩᱠᱤᱡ ᱞᱮᱠᱟᱢ ᱧᱮᱞᱚᱜ ᱠᱟᱱᱟ᱾ ᱨᱟᱹᱥᱠᱟᱹ ᱛᱮᱢ ᱫᱩᱠᱩᱜ ᱠᱟᱱᱟ ᱪᱮ ᱪᱮᱫ ᱛᱮ? ᱵᱟᱝ, ᱵᱟᱝ᱾ ᱚ, ᱪᱮᱫ ᱮᱢ ᱪᱤᱠᱟᱹᱭᱮᱫ ᱛᱟᱦᱮᱸᱫ? ᱜᱩᱢᱮᱫ ᱮᱢ ᱪᱟᱣᱞᱮ? ᱦᱳᱭ, ᱪᱟᱣᱞᱮᱧ ᱜᱩᱢᱮᱫ᱾ ᱚ, ᱪᱮᱫ ᱪᱟᱣᱞᱮ? ᱱᱚᱣᱟ ᱫᱚ ᱟᱫᱣᱟ? ᱦᱳᱭ᱾ ᱜᱚᱢᱦᱟ ᱠᱚ ᱯᱟᱨᱟᱵᱽ ᱠᱚ ᱥᱮᱴᱮᱨᱚᱜ ᱠᱟᱱᱟ ᱵᱟᱪᱮ? ᱦᱳᱭ᱾ ᱚ, ᱟᱨ ᱫᱟᱠᱟ ᱠᱚᱫᱚ ᱪᱚᱸᱫᱟ ᱠᱮᱫ ᱟᱢ, ᱤᱥᱤᱱ ᱠᱮᱫ ᱟᱢ? ᱦᱳᱭ, ᱢᱟᱹᱭ ᱪᱚᱸᱫᱟ ᱟᱠᱟᱫ, ᱤᱥᱤᱱᱚᱜ ᱠᱟᱱᱟ᱾ ᱦᱳᱭ, ᱢᱟ ᱛᱚᱵᱮ ᱜᱩᱢ ᱢᱮ, ᱤᱧ ᱠᱟᱹᱴᱤᱡ ᱱᱟᱥᱮᱱᱟᱜ ᱵᱮᱜᱽ ᱠᱚᱧ ᱫᱚᱦᱚ ᱵᱟᱲᱟ ᱠᱟᱛᱮᱫ ᱤᱧ ᱯᱷᱨᱮᱥ ᱵᱟᱲᱟᱜᱼᱟ᱾ ᱦᱳᱭ, ᱢᱟ ᱛᱚᱵᱮ᱾ ᱟᱫᱚ ᱱᱚᱣᱟ ᱯᱮᱲᱟ ᱞᱮᱠᱟ ᱞᱚᱴᱟ ᱫᱟᱜ ᱵᱟᱢ ᱚᱰᱚᱠ ᱧᱚᱜ ᱟᱹᱧᱟ? ᱞᱚᱴᱟ ᱫᱟᱜ ᱚᱰᱚᱠ ᱫᱚ ᱵᱟᱹᱧ ᱫᱟᱜ ᱟᱹᱨᱩᱵ ᱞᱮᱜᱟ᱾ ᱦᱳᱭ, ᱛᱚᱵᱮ ᱢᱟ᱾ ᱟᱹᱰᱤ ᱫᱤᱱ ᱯᱚᱨᱮ ᱛᱟᱵᱚᱱ ᱟᱹᱛᱩ ᱫᱤᱥᱚᱢ ᱦᱚᱸ ᱤᱧᱟᱹᱜ ᱡᱟᱱᱟᱢ ᱚᱲᱟᱜ ᱢᱟ ᱥᱮᱴᱮᱨ ᱦᱩᱭᱱᱟ, ᱟᱨ ᱱᱚᱣᱟ ᱫᱚ ᱱᱟᱦᱟᱜ ᱤᱧᱟᱹᱜ ᱜᱤᱛᱤᱡ ᱨᱩᱢ ᱠᱟᱱᱟ ᱛᱟᱵᱚᱱ᱾ ᱱᱚᱰᱮ ᱤᱧ ᱟᱭᱳ ᱯᱟᱨᱠᱚᱢ ᱠᱚ ᱵᱤᱞ ᱠᱟᱛᱮᱫ ᱟᱴᱮᱫ ᱵᱟᱲᱟ ᱟᱹᱫᱤᱧᱟ᱾ ᱟᱨ ᱟᱹᱰᱤ ᱫᱤᱱ ᱯᱚᱨᱮ ᱟᱹᱛᱩ ᱫᱤᱥᱚᱢ ᱦᱮᱡ ᱠᱟᱛᱮᱫ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱫᱼᱟ ᱛᱟᱵᱚᱱ᱾ ᱟᱨ ᱡᱟᱦᱟᱸ ᱛᱤᱱᱟᱹᱜ ᱜᱮ ᱵᱟᱡᱟᱨ ᱠᱚᱨᱮ ᱯᱮ ᱛᱟᱦᱮᱸ ᱠᱟᱱᱟ, ᱟᱹᱰᱤ ᱫᱤᱱ ᱛᱟᱦᱮᱸ ᱯᱚᱨᱮ ᱡᱟᱦᱟᱸ ᱞᱮᱠᱟ ᱟᱹᱛᱩ ᱫᱤᱥᱚᱢ ᱦᱮᱡ ᱠᱟᱛᱮᱫ ᱨᱟᱹᱥᱠᱟᱹ ᱵᱩᱡᱷᱟᱹᱜᱼᱟ ᱛᱟᱵᱚᱱ, ᱚᱱᱠᱟ ᱨᱟᱹᱥᱠᱟᱹ ᱤᱧ ᱦᱚᱸᱧ ᱵᱩᱡᱷᱟᱹᱣ ᱠᱮᱫᱼᱟ᱾ ᱴᱷᱤᱠ ᱜᱮᱭᱟ ᱛᱟᱵᱚᱱ, ᱟᱹᱰᱤ ᱫᱤᱱ ᱯᱚᱨᱮ ᱤᱧ ᱦᱚᱸᱧ ᱦᱮᱡ ᱮᱱᱟ᱾ ᱟᱨ ᱥᱟᱺᱜᱤᱧ ᱫᱤᱥᱚᱢ, ᱡᱷᱟᱲᱠᱷᱚᱸᱰ ᱫᱤᱥᱚᱢ ᱠᱷᱚᱱᱟᱜ ᱳᱰᱤᱥᱟ ᱫᱤᱥᱚᱢ ᱥᱟᱺᱜᱤᱧ ᱜᱮᱭᱟ, ᱟᱫᱚ ᱜᱟᱹᱰᱤ ᱨᱮ ᱫᱩᱲᱩᱵ ᱫᱩᱲᱩᱵ ᱛᱮᱦᱚᱸ ᱛᱟᱵᱚᱱ ᱞᱟᱸᱜᱟ ᱜᱮ ᱵᱩᱡᱷᱟᱹᱜ ᱠᱟᱱᱟ᱾ ᱟᱫᱚ ᱫᱟᱠᱟ ᱠᱷᱚᱱᱟᱜ ᱡᱚᱢ ᱵᱟᱲᱟ ᱠᱟᱛᱮᱫ ᱛᱮᱦᱮᱧ ᱫᱚ ᱟᱹᱰᱤ ᱟᱬᱜᱟᱛ ᱨᱮ ᱡᱟᱹᱯᱤᱫ ᱦᱩᱭᱩᱜᱼᱟ᱾ ᱟᱨ ᱚᱲᱟᱜ ᱠᱚᱨᱮ ᱜᱮ ᱪᱮᱫ ᱠᱚᱠᱚ ᱤᱥᱤᱱᱮᱜᱼᱟ, ᱟᱨ ᱞᱟᱹᱭ ᱢᱟ ᱛᱟᱵᱚᱱ ᱵᱟᱹᱧ ᱞᱟᱹᱭᱮᱫ ᱠᱚᱣᱟ, ᱵᱟᱠᱷᱟᱱ ᱫᱚ ᱦᱩᱱᱟᱹᱝ ᱚᱲᱟᱜ ᱨᱮ ᱥᱤᱢ ᱢᱤᱫᱴᱟᱝ ᱠᱚ ᱜᱚᱡ ᱠᱮᱫᱮᱭᱟ ᱦᱩᱱᱟᱹᱝ, ᱥᱤᱢ ᱠᱚᱫᱚ ᱛᱟᱞᱮ ᱢᱮᱱᱟᱜ ᱠᱚᱜᱮᱭᱟ᱾ ᱟᱫᱚ ᱵᱟᱹᱧ ᱞᱟᱹᱭᱮᱫ ᱠᱚᱣᱟ, ᱤᱧ ᱦᱚᱸ ᱴᱟᱴᱠᱟ ᱫᱷᱟᱨᱟ ᱜᱮ ᱦᱮᱡ ᱮᱱᱟ᱾ ᱟᱫᱚᱧ ᱢᱮᱱᱟ ᱦᱟᱯᱮ ᱵᱟᱹᱧ ᱞᱟᱹᱭ ᱦᱟᱛᱟᱲ ᱟᱠᱚᱣᱟ, ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱵᱟᱹᱧ ᱞᱟᱹᱭᱮᱫ ᱠᱚᱣᱟ᱾ ᱡᱚᱛᱚ ᱫᱷᱟᱣ ᱦᱤᱡᱩᱜ ᱡᱚᱠᱷᱟᱜ ᱜᱤᱧ ᱞᱟᱹᱭ ᱟᱠᱚᱣᱟ, ᱟᱫᱚ ᱛᱮᱦᱮᱧ ᱫᱚ ᱵᱟᱹᱧ ᱞᱟᱹᱭᱮᱫ ᱠᱚᱣᱟ᱾ ᱜᱩᱢ ᱦᱩᱭ ᱠᱮᱜᱼᱟᱢ? ᱦᱳᱭ, ᱵᱟ, ᱜᱩᱢ ᱦᱩᱭ ᱜᱚᱫ᱾ ᱟᱨ ᱛᱮᱦᱮᱧ ᱪᱮᱫ ᱮᱢ ᱩᱛᱩᱭᱮᱜᱼᱟ? ᱛᱮᱦᱮᱧ ᱫᱚ ᱵᱟᱝ, ᱫᱟᱹᱞ ᱠᱚᱜᱮ᱾ ᱟᱨ ᱛᱮᱦᱮᱧ ᱦᱮᱡ ᱠᱟᱛᱮᱫ ᱪᱮᱫ ᱞᱮᱠᱟ ᱨᱟᱹᱥᱠᱟᱹᱢ ᱵᱩᱡᱷᱟᱹᱣ ᱠᱮᱜᱼᱟ? ᱟᱹᱰᱤ ᱨᱟᱹᱥᱠᱟᱹ ᱵᱟᱹᱧ ᱵᱩᱡᱷᱟᱹᱣᱮᱫᱼᱟ᱾ ᱟᱨ ᱵᱮᱥ ᱟᱨ ᱞᱟᱹᱭ ᱢᱟ ᱵᱟᱹᱧ ᱞᱟᱹᱭᱮᱫ ᱯᱮ ᱛᱮᱦᱮᱧ ᱢᱟ᱾ ᱦᱳᱭ, ᱯᱟᱨᱟᱵᱚᱜᱼᱟ ᱵᱚ ᱢᱤᱫ ᱴᱷᱮᱱ᱾ ᱟᱫᱚ ᱦᱚᱞᱟ ᱢᱟᱫᱷᱮᱨ ᱜᱤᱧ ᱞᱟᱹᱭ ᱟᱠᱟᱫ ᱯᱮ ᱫᱚᱧ ᱥᱮᱱᱚᱜ ᱠᱟᱱᱟ ᱢᱮᱱᱛᱮ ᱱᱟᱦᱟᱜ 2-3 ᱫᱤᱱ ᱯᱚᱨᱮ᱾ ᱦᱳᱭ᱾ ᱟᱨ ᱯᱟᱨᱟᱵᱽ ᱢᱟ ᱱᱟᱦᱟᱜ 30 ᱛᱟᱹᱨᱤᱠᱷ ᱵᱟᱪᱮ᱾ ᱦᱳᱭ, ᱵᱩᱫᱷᱵᱟᱨ ᱦᱤᱞᱳᱜ᱾ ᱦᱳᱭ ᱛᱚ᱾ ᱟᱨ ᱟᱯᱮ ᱥᱮᱫ ᱠᱷᱚᱱᱟᱜ ᱜᱚᱢᱦᱟ ᱯᱟᱨᱟᱵᱽ ᱠᱚ ᱛᱤᱥ ᱦᱩᱭᱩᱜ ᱠᱟᱱᱟ, ᱱᱤᱦᱟᱹᱛ ᱜᱮ ᱱᱟᱦᱟᱜ ᱞᱟᱹᱭ ᱯᱮ᱾ ᱟᱨ ᱜᱚᱢᱦᱟ ᱯᱟᱨᱟᱵᱽ ᱨᱮᱫᱚ ᱱᱟᱦᱟᱜ ᱯᱩᱨᱟᱹ ᱰᱷᱮᱨ ᱡᱤᱞ ᱞᱮ ᱟᱹᱜᱩᱭᱟ ᱱᱚᱣᱟ ᱫᱷᱟᱣ ᱫᱚ᱾ ᱯᱩᱨᱟᱹ ᱜᱚᱨᱚᱢ ᱵᱟᱹᱪᱤᱭᱟ᱾ ᱰᱷᱮᱨ ᱜᱮ ᱪᱮ? ᱟᱹᱜᱩᱭᱟᱵᱚ, ᱟᱫᱚ ᱨᱚᱡᱚ ᱨᱮᱦᱚᱸ ᱵᱟᱢ ᱛᱟᱦᱮᱸ ᱠᱟᱱ ᱫᱚ, ᱟᱹᱜᱩᱭᱟᱵᱚ ᱱᱟᱦᱟᱜ᱾ ᱦᱳᱭ ᱛᱚ᱾ ᱴᱷᱤᱠ ᱜᱮᱭᱟ ᱛᱚᱵᱮ, ᱢᱟ ᱪᱮᱫ ᱠᱚᱢ ᱩᱛᱩ ᱠᱚᱢ ᱤᱥᱤᱱ ᱠᱮᱜᱼᱟ ᱪᱮ ᱵᱟᱝᱟ? ᱦᱳᱭ, ᱩᱫ ᱤᱥᱤᱱ ᱫᱚ ᱛᱟᱦᱮᱸ᱾ ᱦᱳᱭ, ᱦᱳᱭ᱾ ᱟᱨ ᱞᱟᱹᱭ ᱧᱚᱜ ᱦᱚᱴᱚ ᱟᱢᱟ, ᱪᱟᱞᱟᱜ ᱠᱟᱱᱟ᱾ ᱟᱨ ᱛᱟᱵᱚᱱ ᱚᱱᱮ ᱚᱱᱠᱟ ᱱᱟᱦᱟᱜ ᱥᱮᱴᱮᱨ ᱦᱩᱭᱱᱟ, ᱟᱨ ᱰᱩᱨᱟᱱᱰ ᱠᱚᱯ ᱢᱟ ᱪᱟᱵᱟᱭᱮᱱᱟ, ᱰᱩᱨᱟᱱᱰ ᱠᱚᱯ ᱠᱷᱟᱹᱛᱤᱨ ᱜᱮ ᱴᱟᱴᱟ ᱵᱟᱡᱟᱨ ᱢᱟ ᱛᱟᱦᱮᱸ ᱦᱩᱭ ᱞᱮᱱᱟ᱾ ᱟᱨ ᱡᱚᱛᱚᱣᱟᱜ ᱜᱮ ᱵᱮᱥ ᱛᱮᱜᱮ, ᱢᱟᱱᱮ ᱵᱮᱥ ᱛᱮᱜᱮ ᱦᱮᱡ ᱦᱩᱭᱱᱟ ᱛᱟᱵᱚᱱ, ᱚᱱᱠᱟ ᱚᱥᱩᱵᱤᱫᱷᱟ ᱦᱤᱡᱩᱜ ᱡᱚᱠᱷᱟᱡ ᱪᱮᱫ ᱦᱚᱸ ᱵᱟᱝ ᱦᱩᱭ ᱞᱮᱱᱟ᱾ ᱟᱨ ᱱᱤᱛᱚᱜ ᱢᱟ ᱞᱟᱸᱜᱟ ᱜᱮ ᱵᱩᱡᱷᱟᱹᱜ ᱠᱟᱱᱟ, ᱫᱟᱠᱟ ᱠᱷᱚᱱᱟᱜ ᱡᱚᱢ ᱵᱟᱲᱟ ᱠᱟᱛᱮ ᱱᱟᱦᱟᱜ ᱡᱟᱹᱯᱤᱫ ᱦᱩᱭᱩᱜᱼᱟ ᱟᱬᱜᱟ ᱫᱷᱟᱨᱟ ᱨᱮᱜᱮ ᱛᱮᱦᱮᱧ ᱫᱚ᱾ ᱟᱫᱚ ᱛᱮᱦᱮᱧᱟᱜ ᱵᱷᱤᱰᱤᱭᱳ ᱫᱚ ᱛᱟᱵᱚᱱ ᱡᱟᱹᱥᱛᱤ ᱫᱚ ᱟᱨ ᱪᱮᱫ ᱦᱚᱸ ᱵᱟᱝᱟ, ᱱᱤᱛᱚᱜ ᱫᱚ ᱡᱟᱹᱯᱤᱫ ᱵᱟᱲᱟ ᱜᱮ ᱦᱩᱭᱩᱜᱼᱟ᱾ ᱟᱨ ᱡᱟᱹᱥᱛᱤ ᱞᱚᱢᱵᱟ ᱠᱚᱫᱚ ᱵᱟᱹᱧ ᱞᱚᱢᱵᱟᱭᱟ, ᱪᱮᱫᱟᱜ ᱥᱮ ᱵᱷᱤᱰᱤᱭᱳ ᱦᱚᱸ ᱡᱟᱹᱥᱛᱤ ᱞᱚᱢᱵᱟᱜ ᱠᱟᱱᱟ᱾ ᱛᱚ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾